ᱛᱤᱦᱤᱧ ᱫᱚ ᱢᱤᱫᱴᱟᱝ ᱱᱮᱦᱚᱨ ᱥᱮᱨᱮᱧ ᱤᱫᱤ ᱠᱟᱛᱮ ᱪᱟᱨᱪᱟᱭ ᱦᱩᱭᱩᱜᱼᱟ᱾ ᱛᱚ, ᱱᱚᱣᱟ ᱱᱮᱦᱚᱨ ᱥᱮᱨᱮᱧ ᱫᱚ ᱚᱱᱚᱬᱦᱮ ᱥᱮ ᱞᱚᱴᱚᱜ ᱦᱚᱸ ᱢᱮᱱ ᱜᱟᱱᱚᱜᱼᱟ᱾ ᱪᱮᱫᱟᱜ ᱥᱮ ᱵᱟᱝ, ᱵᱟᱰᱟᱭ ᱜᱮᱭᱟᱵᱚ ᱡᱮ ᱚᱱᱚᱬᱦᱮ ᱠᱷᱚᱱ ᱜᱮ ᱥᱮᱨᱮᱧ ᱠᱚᱦᱚᱸ ᱦᱩᱭᱩᱜᱼᱟ ᱥᱮ ᱜᱟᱱᱚᱜ ᱜᱮᱭᱟ᱾ ᱚᱱᱟ ᱞᱮᱠᱟᱛᱮ ᱱᱚᱣᱟ ᱦᱚᱸ ᱢᱤᱫᱴᱟᱝ ᱚᱱᱚᱬᱦᱮ ᱥᱮ ᱞᱚᱴᱚᱜ ᱦᱚᱸ ᱠᱟᱱᱟ᱾ ᱟᱫᱚ ᱱᱚᱣᱟ ᱜᱮ ᱱᱮᱦᱚᱨ ᱥᱮᱨᱮᱧ ᱢᱮᱱᱛᱮ ᱱᱚᱰᱮ ᱫᱚ ᱢᱮᱱ ᱢᱮᱱᱟᱜᱼᱟ ᱥᱮ ᱱᱚᱣᱟ ᱨᱮᱭᱟᱜ ᱧᱩᱛᱩᱢ ᱛᱮᱫ ᱫᱚ ᱢᱮᱱᱟᱜᱼᱟ᱾ ᱛᱚ, ᱱᱚᱣᱟ ᱱᱮᱦᱚᱨ ᱥᱮᱨᱮᱧ ᱫᱚ ᱚᱞ ᱟᱠᱟᱫᱟᱭ ᱯᱚᱱᱰᱤᱛ ᱨᱚᱜᱷᱩᱱᱟᱛᱷ ᱢᱩᱨᱢᱩ᱾ ᱟᱫᱚ ᱚᱠᱟ ᱞᱮᱠᱟ ᱱᱚᱣᱟ ᱱᱮᱦᱚᱨ ᱥᱮᱨᱮᱧ ᱮ ᱚᱞ ᱟᱠᱟᱫᱟ ᱟᱨ ᱚᱱᱟ ᱨᱮᱭᱟᱜ ᱢᱮᱱᱮᱫ ᱠᱚᱜᱮ ᱵᱟᱝ ᱪᱮᱫ, ᱚᱱᱟᱨᱮ ᱚᱠᱟ ᱞᱮᱠᱟ ᱢᱮᱱᱟᱜᱼᱟ, ᱚᱱᱟᱜᱮ ᱡᱟᱦᱟᱸ ᱫᱚ ᱢᱮᱱ ᱜᱟᱱᱚᱜᱼᱟ ᱵᱤᱥᱛᱟᱨᱤᱛᱚ ᱵᱷᱟᱵᱽᱛᱮ, ᱢᱮᱱᱫᱚ ᱯᱟᱥᱱᱟᱣ ᱛᱮ ᱥᱮ ᱱᱚᱣᱟ ᱥᱚᱜ ᱥᱮᱴᱮᱡ ᱠᱟᱛᱮᱫ ᱵᱚᱱ ᱵᱩᱡᱷᱟᱹᱣᱟ᱾ ᱛᱚ, ᱚᱱᱟᱜᱮ ᱪᱟᱨᱪᱟᱭ ᱦᱩᱭᱩᱜᱼᱟ᱾ ᱱᱚᱰᱮ ᱢᱮᱱᱟᱜᱼᱟ ᱪᱮᱫ? ᱡᱚᱦᱟᱨ ᱡᱚᱦᱟᱨ ᱵᱤᱫᱩ ᱪᱟᱸᱫᱟᱱ, ᱚᱞ ᱵᱤᱨᱫᱟᱹ ᱪᱟᱪᱟᱞ ᱠᱤᱱ, ᱜᱩᱱ ᱵᱤᱨᱫᱟᱹ ᱜᱮᱭᱟᱱ ᱪᱟᱪᱟᱞ ᱠᱤᱱ᱾ ᱛᱚ, ᱱᱚᱜᱼᱚᱭ ᱡᱮ ᱱᱚᱰᱮ ᱡᱟᱦᱟᱸ ᱚᱱᱚᱞᱤᱭᱟᱹ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱟ, ᱱᱚᱣᱟ ᱠᱟᱛᱷᱟ ᱫᱚ ᱱᱚᱰᱮ ᱚᱞ ᱟᱠᱟᱫᱟᱭ ᱡᱮ ᱱᱚᱣᱟ ᱡᱟᱦᱟᱸ ᱱᱮᱦᱚᱨᱚᱜ ᱦᱩᱭᱩᱜ ᱠᱟᱱᱟ, ᱚᱱᱟ ᱫᱚ ᱚᱠᱚᱭ ᱴᱷᱮᱱ? ᱱᱩᱠᱤᱱ ᱵᱤᱫᱩ ᱪᱟᱸᱫᱟᱱ ᱴᱷᱮᱱ᱾ ᱟᱫᱚ ᱵᱤᱫᱩ ᱪᱟᱸᱫᱟᱱ ᱫᱚ ᱵᱟᱰᱟᱭ ᱜᱮᱭᱟ ᱵᱚ ᱟᱹᱰᱤ ᱜᱟᱱ ᱦᱚᱲ ᱠᱚᱜᱮ, ᱡᱮ ᱵᱤᱫᱩ ᱪᱟᱸᱫᱟᱱ ᱫᱚ ᱟᱵᱚᱨᱮᱱ ᱚᱱᱚᱞ ᱵᱚᱸᱜᱟ ᱠᱟᱱᱟ ᱠᱤᱱ᱾ ᱟᱫᱚ ᱚᱱᱟᱛᱮ ᱩᱱᱠᱤᱱ ᱵᱤᱫᱩ ᱪᱟᱸᱫᱟᱱ ᱴᱷᱮᱱ ᱜᱮ ᱱᱚᱣᱟ ᱱᱮᱦᱚᱨ ᱥᱮᱨᱮᱧ ᱫᱚ, ᱥᱮ ᱩᱱᱠᱤᱱ ᱫᱤᱥᱟᱹ ᱠᱟᱛᱮᱫ ᱥᱮ ᱧᱩᱢ ᱠᱟᱛᱮᱫ ᱜᱮ ᱱᱚᱣᱟ ᱱᱮᱦᱚᱨ ᱥᱮᱨᱮᱧ ᱫᱚ ᱥᱮᱨᱮᱧ ᱦᱩᱭᱩᱜ ᱜᱮᱭᱟ᱾ ᱚᱱᱟ ᱦᱚᱛᱮᱡ ᱛᱮᱜᱮ ᱯᱳᱭᱞᱳ ᱨᱮ ᱱᱚᱣᱟ ᱠᱟᱛᱷᱟ ᱫᱚ ᱚᱞ ᱢᱮᱱᱟᱜᱼᱟ ᱥᱮ ᱚᱱᱚᱞᱤᱭᱟᱹᱭ ᱚᱞ ᱟᱠᱟᱫᱟ ᱡᱮ, "ᱡᱚᱦᱟᱨ ᱡᱚᱦᱟᱨ ᱵᱤᱫᱩ ᱪᱟᱸᱫᱟᱱ, ᱚᱞ ᱵᱤᱨᱫᱟᱹ ᱪᱟᱪᱟᱞ ᱠᱤᱱ, ᱜᱩᱱ ᱵᱤᱨᱫᱟᱹ ᱜᱮᱭᱟᱱ ᱪᱟᱪᱟᱞ ᱠᱤᱱ᱾ ᱛᱟᱦᱞᱮ ᱚᱠᱚᱭ ᱠᱟᱱᱟ ᱠᱤᱱ? ᱩᱱᱠᱤᱱ ᱫᱚ ᱱᱩᱠᱤᱱ ᱵᱤᱫᱩ ᱟᱨ ᱪᱟᱸᱫᱟᱱ, ᱱᱩᱠᱤᱱ ᱠᱟᱱᱟ ᱠᱤᱱ᱾ ᱪᱮᱫᱟᱜ ᱥᱮ ᱩᱱᱠᱤᱱ ᱫᱚ ᱟᱵᱚᱨᱮᱱ ᱚᱱᱚᱞ ᱵᱚᱸᱜᱟ ᱠᱟᱱᱟ ᱠᱤᱱ᱾ ᱟᱫᱚ ᱱᱚᱣᱟ ᱫᱚ ᱡᱮᱦᱮᱛᱩ ᱱᱮᱦᱚᱨ ᱥᱮᱨᱮᱧ, ᱟᱫᱚ ᱱᱚᱰᱮ ᱚᱞ ᱟᱠᱟᱱᱟ ᱱᱚᱜᱼᱚ ᱱᱚᱣᱟ ᱡᱟᱦᱟᱸ ᱱᱚᱣᱟ ᱯᱮ ᱞᱟᱭᱤᱱ ᱡᱟᱦᱟᱸ ᱠᱟᱛᱷᱟ ᱠᱚ ᱢᱮᱱᱟᱜᱼᱟ, ᱚᱱᱟ ᱫᱚ ᱫᱚᱦᱲᱟᱜᱼᱟ᱾ ᱟᱫᱚ ᱡᱟᱭᱦᱳᱠ, ᱫᱚᱦᱲᱟ ᱥᱮᱫ ᱫᱚ ᱱᱚᱰᱮ ᱚᱱᱟ ᱠᱚᱫᱚ ᱚᱱᱛᱮᱱᱟᱜ ᱯᱟᱥᱱᱟᱣ ᱛᱮ ᱥᱮ ᱚᱸᱰᱮ ᱚᱱᱟ ᱨᱮᱭᱟᱜ ᱵᱮᱠᱠᱷᱟ ᱫᱚ ᱵᱟᱝ ᱟᱹᱜᱩᱭ ᱦᱩᱭᱩᱜ ᱠᱟᱱᱟ᱾ ᱪᱮᱫᱟᱜ ᱥᱮ ᱵᱟᱝ, ᱤᱱᱟᱹ ᱠᱟᱛᱷᱟ ᱠᱟᱱ ᱜᱮᱭᱟ᱾ ᱱᱚᱰᱮ ᱡᱟᱦᱟᱸ ᱯᱮ ᱞᱟᱭᱤᱱ ᱨᱮᱭᱟᱜ ᱡᱟᱦᱟᱸ ᱠᱟᱛᱷᱟ ᱠᱚ ᱞᱟᱹᱭ ᱦᱩᱭᱱᱟ, ᱤᱱᱟᱹ ᱠᱟᱛᱷᱟ ᱠᱚᱜᱮ ᱱᱚᱛᱮ ᱦᱚᱸ ᱟᱨᱦᱚᱸ ᱞᱟᱹᱭᱚᱜᱚᱜᱼᱟ᱾ ᱛᱚ ᱚᱱᱟ ᱛᱟᱭᱚᱢ ᱪᱮᱫ ᱢᱮᱱᱟᱜᱼᱟ? ᱡᱮ ᱟᱵᱮᱱᱟᱜ ᱫᱟᱭᱟ ᱢᱟᱭᱟ ᱛᱮ ᱥᱤᱭᱟᱱ ᱠᱚᱠᱚ ᱫᱷᱮᱭᱟᱱᱚᱜ ᱠᱟᱱ᱾ ᱟᱵᱮᱱᱟᱜ ᱫᱟᱭᱟ ᱢᱟᱭᱟ ᱛᱮ, ᱚᱠᱚᱭᱟᱜ ᱫᱟᱭᱟ ᱢᱟᱭᱟ ᱛᱮ? ᱱᱚᱰᱮ ᱵᱩᱡᱷᱟᱹᱜ ᱠᱟᱱᱟ ᱡᱮ ᱟᱵᱮᱱᱟᱜ ᱫᱟᱭᱟ ᱢᱟᱭᱟ ᱛᱮ ᱢᱮᱱᱮᱫ ᱱᱚᱰᱮ ᱵᱤᱫᱩ ᱪᱟᱸᱫᱟᱱᱟᱜ ᱫᱟᱭᱟ ᱢᱟᱭᱟ ᱛᱮ, ᱱᱚᱣᱟ ᱵᱤᱫᱩ ᱪᱟᱸᱫᱟᱱᱟᱜ ᱫᱟᱭᱟ ᱢᱟᱭᱟ ᱛᱮ ᱥᱤᱭᱟᱱ ᱠᱚᱠᱚ ᱫᱷᱮᱭᱟᱱᱚᱜ ᱠᱟᱱ᱾ ᱛᱟᱦᱞᱮ ᱱᱚᱰᱮ ᱥᱤᱭᱟᱱ ᱠᱚᱣᱟᱜ ᱠᱟᱛᱷᱟ, ᱥᱤᱭᱟᱱ ᱠᱚ ᱢᱮᱱᱛᱮ ᱫᱚ ᱚᱠᱚᱭ ᱠᱚᱵᱚᱱ ᱵᱩᱡᱷᱟᱹᱣ ᱠᱚᱣᱟ? ᱡᱟᱦᱟᱸᱭ ᱠᱚ ᱥᱤᱠᱷᱱᱟᱹᱛ ᱛᱮᱠᱚ ᱢᱟᱨᱟᱝ ᱟᱠᱟᱱᱟ, ᱥᱮ ᱡᱟᱦᱟᱸᱭ ᱠᱚᱫᱚ ᱱᱚᱜᱼᱚᱭ ᱵᱩᱡᱷᱟᱹᱣ ᱫᱟᱲᱮᱭᱟᱜ ᱠᱟᱱ ᱜᱮᱭᱟ ᱵᱚᱱ, ᱫᱤᱥᱚᱢ ᱪᱟᱞᱟᱣ ᱨᱮ ᱡᱟᱦᱟᱸᱭ ᱠᱚᱵᱚᱱ ᱵᱟᱪᱷᱱᱟᱣᱮᱫ ᱠᱚᱣᱟ, ᱟᱵᱚ ᱱᱚᱣᱟ ᱫᱤᱥᱚᱢ ᱠᱚ ᱪᱟᱞᱟᱣ ᱮᱫᱟ ᱥᱮ ᱟᱵᱚ ᱠᱚᱠᱚ ᱟᱹᱪᱩ ᱪᱟᱞᱟᱣᱮᱫ ᱵᱚᱱᱟ, ᱚᱱᱮ ᱚᱱᱠᱟᱱ ᱦᱚᱲ ᱠᱚᱣᱟᱜ ᱠᱟᱛᱷᱟ ᱜᱮ ᱱᱚᱰᱮ ᱥᱤᱭᱟᱱ ᱠᱚᱣᱟᱜ ᱠᱟᱛᱷᱟ ᱫᱚ ᱵᱩᱡᱷᱟᱹᱜ ᱠᱟᱱᱟ ᱥᱮ ᱢᱮᱱᱚᱜᱚᱜ ᱠᱟᱱᱟ᱾ ᱛᱚ ᱩᱱᱠᱩ ᱱᱚᱝᱠᱟᱱ ᱥᱤᱭᱟᱱ ᱦᱚᱲ ᱠᱚ ᱵᱤᱫᱩ ᱪᱟᱸᱫᱟᱱ ᱴᱷᱮᱱ ᱠᱚ ᱫᱷᱮᱭᱟᱱᱚᱜ ᱠᱟᱱᱟ ᱡᱮ ᱱᱩᱠᱩ ᱠᱚ ᱡᱟᱦᱟᱸᱭ ᱠᱟᱹᱢᱤ ᱡᱚᱝ ᱦᱚᱲ ᱠᱚ ᱡᱟᱛᱮ ᱟᱨᱦᱚᱸ ᱱᱚᱝᱠᱟ ᱜᱮ ᱟᱹᱪᱩ ᱪᱟᱞᱟᱣ ᱜᱟᱱᱚᱜᱼᱟ, ᱟᱞᱮ ᱚᱱᱠᱟᱱᱟᱜ ᱫᱤᱥ ᱦᱩᱫᱤᱥ ᱥᱮ ᱟᱹᱠᱤᱞ ᱡᱮᱢᱚᱱ ᱞᱮ ᱧᱟᱢ ᱢᱟ ᱥᱮ ᱮᱢᱟ ᱞᱮᱵᱮᱱ᱾ ᱛᱚ ᱚᱱᱟ ᱞᱮᱠᱟᱛᱮ ᱱᱚᱰᱮ ᱚᱱᱚᱞᱤᱭᱟᱹ ᱜᱩᱨᱩ ᱜᱚᱢᱠᱮ ᱥᱮ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭ ᱦᱚᱪᱚ ᱠᱟᱫᱟ ᱡᱮ ᱫᱮᱥᱮ ᱤᱧ ᱦᱚᱸ ᱟᱹᱠᱤᱞ ᱤᱢᱟᱹᱧ ᱵᱮᱱ᱾ ᱢᱟᱱᱮ ᱩᱱᱠᱩ ᱠᱚ ᱞᱮᱠᱟ, ᱚᱠᱚᱭ ᱠᱚ ᱞᱮᱠᱟ? ᱡᱟᱦᱟᱸᱭ ᱩᱱᱠᱩ ᱥᱤᱭᱟᱱ ᱦᱚᱲ ᱠᱚ ᱞᱮᱠᱟ᱾ ᱥᱤᱭᱟᱱ ᱦᱚᱲ ᱠᱚ ᱡᱮᱢᱚᱱ ᱟᱵᱚ ᱠᱚᱠᱚ ᱟᱹᱪᱩ ᱪᱟᱞᱟᱣᱮᱫ ᱵᱚᱱᱟ, ᱩᱱᱠᱩ ᱟᱠᱚᱣᱟᱜ ᱞᱮᱠᱟᱛᱮ ᱟᱵᱚ ᱠᱚᱠᱚ ᱠᱟᱹᱢᱤ ᱦᱚᱪᱚᱭᱮᱫ ᱵᱚᱱᱟ᱾ ᱚᱱᱟ ᱞᱮᱠᱟᱛᱮ ᱢᱮᱱᱫᱟ, ᱤᱧ ᱦᱚᱸ ᱡᱮᱢᱚᱱ ᱩᱱᱠᱩ ᱞᱮᱠᱟᱧ ᱦᱩᱭ ᱫᱟᱲᱮᱭᱟᱜ ᱢᱟ, ᱥᱮ ᱤᱧ ᱦᱚᱸ ᱩᱱᱠᱩ ᱞᱮᱠᱟ ᱦᱚᱲ ᱠᱚᱧ ᱟᱹᱪᱩ ᱪᱟᱞᱟᱣ ᱫᱟᱲᱮᱭᱟᱠᱚ ᱢᱟ᱾ ᱱᱚᱣᱟ ᱦᱚᱛᱮᱡ ᱛᱮᱜᱮ ᱱᱚᱣᱟ ᱠᱟᱛᱷᱟ ᱫᱚ ᱱᱚᱰᱮᱭ ᱚᱞ ᱟᱠᱟᱫᱟ ᱡᱮ, ᱫᱮᱥᱮ ᱤᱧ ᱦᱚᱸ ᱟᱹᱠᱤᱞ ᱤᱢᱟᱹᱧ ᱵᱮᱱ᱾ ᱟᱨ ᱱᱚᱰᱮ ᱡᱟᱦᱟᱸ ᱢᱮᱱ ᱦᱩᱭᱱᱟ ᱡᱮ ᱫᱚᱦᱲᱟ ᱱᱚᱜᱼᱚ ᱱᱚᱣᱟ ᱡᱟᱦᱟᱸ ᱯᱮᱭᱟ ᱞᱟᱭᱤᱱ ᱨᱮᱭᱟᱜ ᱠᱟᱛᱷᱟ ᱥᱮ ᱯᱮ ᱛᱷᱟᱨ ᱛᱮ ᱡᱟᱦᱟᱸ ᱞᱟᱭᱤᱱ ᱠᱚ ᱚᱞ ᱢᱮᱱᱟᱜᱼᱟ, ᱚᱱᱟᱜᱮ ᱱᱚᱰᱮ ᱫᱚ ᱫᱚᱦᱲᱟᱜ ᱠᱟᱱᱟ᱾ ᱚᱱᱟᱛᱮ ᱟᱫᱚ ᱚᱱᱟ ᱫᱚ ᱚᱸᱰᱮ ᱫᱚ ᱱᱚᱣᱟ ᱨᱮᱭᱟᱜ ᱡᱟᱦᱟᱸ ᱯᱟᱥᱱᱟᱣ ᱛᱮ ᱥᱮ ᱵᱤᱪᱷᱱᱟᱹᱣ ᱛᱮ ᱠᱟᱛᱷᱟ ᱠᱚᱫᱚ ᱟᱫᱚ ᱵᱟᱝ ᱞᱟᱹᱭ ᱦᱩᱭᱩᱜ ᱠᱟᱱᱟ᱾ ᱛᱚ ᱚᱱᱟ ᱛᱟᱭᱚᱢ ᱡᱟᱦᱟᱸ ᱢᱮᱱᱟᱜᱼᱟ, ᱪᱮᱫ? ᱡᱮ ᱵᱩᱫᱷᱤ ᱫᱤᱥᱟᱹ ᱠᱷᱟᱴᱚ ᱜᱮᱛᱤᱧ, ᱫᱷᱤ ᱫᱟᱲᱮ ᱵᱟᱞᱮ ᱜᱮᱛᱤᱧ᱾ ᱱᱚᱰᱮ ᱵᱩᱫᱷᱤ ᱫᱤᱥᱟᱹ ᱠᱷᱟᱴᱚ ᱜᱮᱛᱤᱧ, ᱡᱮᱦᱮᱛᱩ ᱩᱱᱠᱩ ᱥᱮᱭᱟᱱ ᱦᱚᱲ ᱞᱮᱠᱟ ᱤᱧᱟᱹᱜ ᱫᱚ ᱵᱩᱫᱷᱤ ᱫᱤᱥᱟᱹ ᱵᱟᱹᱱᱩᱜᱼᱟ, ᱚᱱᱟ ᱦᱚᱛᱮᱡ ᱛᱮᱜᱮ ᱤᱧ ᱫᱚ ᱤᱧ ᱛᱮᱜᱮ ᱩᱲᱩᱡ ᱯᱩᱴᱩᱡ ᱠᱟᱹᱢᱤ ᱦᱩᱭᱩᱜ ᱠᱟᱱ ᱛᱤᱧᱟᱹ᱾ ᱢᱮᱱᱠᱷᱟᱱ ᱩᱱᱠᱩ ᱥᱮᱭᱟᱱ ᱦᱚᱲ ᱠᱚᱫᱚ ᱦᱚᱲ ᱠᱚ ᱟᱹᱪᱩ ᱪᱟᱞᱟᱣ ᱠᱟᱛᱮᱫ ᱠᱚ ᱟᱹᱥᱩᱞᱚᱜ ᱠᱟᱱᱟ᱾ ᱟᱫᱚ ᱤᱧ ᱦᱚᱸ ᱡᱮᱢᱚᱱ ᱩᱱᱠᱩ ᱞᱮᱠᱟ, ᱪᱮᱫ ᱮ ᱞᱟᱹᱭᱫᱟ ᱡᱮ ᱫᱮᱥᱮ ᱤᱧ ᱦᱚᱸ ᱟᱹᱠᱤᱞ ᱤᱢᱟᱹᱧ ᱵᱮᱱ᱾ ᱱᱚᱰᱮ ᱡᱮᱦᱮᱛᱩ ᱩᱱᱠᱩ ᱞᱮᱠᱟ ᱵᱩᱫᱷᱤ ᱫᱤᱥᱟᱹ ᱵᱟᱹᱱᱩᱜ ᱛᱤᱧᱟᱹ, ᱠᱷᱟᱴᱚ ᱜᱮᱛᱤᱧᱟ, ᱟᱨ ᱪᱮᱫ ᱫᱷᱤ ᱫᱟᱲᱮ ᱵᱟᱞᱮ ᱜᱮᱛᱤᱧ᱾ ᱱᱚᱰᱮ ᱢᱤᱫᱴᱟᱝ ᱠᱟᱛᱷᱟ ᱵᱩᱡᱷᱟᱹᱣ ᱛᱚᱨᱟ ᱞᱟᱹᱠᱛᱤ ᱠᱟᱱᱟ, ᱫᱷᱤ ᱢᱮᱱᱛᱮ ᱫᱚ ᱟᱵᱚ ᱪᱮᱫ ᱵᱚᱱ ᱵᱩᱡᱟ? ᱫᱷᱤ ᱢᱮᱱᱛᱮ ᱫᱚ ᱟᱵᱚ ᱫᱚ ᱡᱟᱦᱟᱸ ᱢᱚᱱᱮ ᱨᱮᱭᱟᱜ ᱠᱟᱛᱷᱟ ᱵᱚᱱ ᱢᱮᱱᱟ, ᱥᱮ ᱡᱟᱦᱟᱸ ᱫᱚ ᱢᱮᱱ ᱜᱟᱱᱚᱜᱼᱟ, ᱱᱚᱣᱟ ᱟᱨᱚ ᱮᱴᱟᱜ ᱯᱟᱹᱨᱥᱤ ᱛᱮᱦᱚᱸ ᱠᱚ ᱢᱮᱱ ᱜᱮᱭᱟ, ᱫᱤᱞ ᱠᱟᱛᱷᱟ, ᱡᱟᱦᱟᱸ ᱫᱤᱞ ᱠᱟᱛᱷᱟ ᱥᱮ ᱫᱤᱞ ᱵᱷᱚᱨᱥᱟ ᱡᱟᱦᱟᱸ ᱟᱵᱚ ᱵᱚᱱ ᱢᱮᱱ ᱛᱚᱨᱟᱭ ᱜᱮᱭᱟ, ᱚᱱᱠᱟᱱᱟᱜ ᱠᱟᱛᱷᱟ ᱠᱟᱱᱟ ᱱᱚᱰᱮ ᱫᱷᱤ ᱫᱟᱲᱮ᱾ ᱛᱟᱦᱞᱮ ᱫᱷᱤ ᱫᱟᱲᱮ ᱵᱟᱞᱮ ᱜᱮᱛᱤᱧ, ᱡᱟᱦᱟᱸ ᱫᱚ ᱚᱱᱠᱟᱱ ᱩᱭᱦᱟᱹᱨ ᱵᱷᱟᱵᱽᱱᱟ ᱨᱮ ᱵᱟᱹᱧ ᱟᱹᱜᱩ ᱫᱟᱲᱮᱭᱟᱜᱼᱟ ᱥᱮ ᱵᱟᱝ ᱦᱤᱡᱩᱜ ᱛᱤᱧᱟᱹ, ᱤᱧ ᱦᱚᱲ ᱠᱚ ᱵᱟᱹᱧ ᱟᱹᱪᱩ ᱪᱟᱞᱟᱣ ᱫᱟᱲᱮᱭᱟᱠᱚᱣᱟ, ᱤᱧ ᱜᱮᱠᱚ ᱠᱷᱟᱴᱟᱣ ᱤᱧᱟᱹ ᱟᱨ ᱤᱧ ᱜᱮ ᱩᱲᱩᱡ ᱯᱩᱴᱩᱡ ᱠᱟᱹᱢᱤ ᱠᱟᱛᱮᱫ ᱟᱹᱥᱩᱞᱚᱜ ᱦᱩᱭᱩᱜ ᱠᱟᱱ ᱛᱤᱧᱟᱹ᱾ ᱱᱚᱜᱼᱚ ᱱᱚᱣᱟ ᱠᱟᱛᱷᱟ ᱜᱮ ᱱᱚᱰᱮ ᱱᱚᱣᱟ ᱚᱱᱚᱞᱤᱭᱟᱹᱭ ᱞᱟᱹᱭ ᱦᱚᱪᱚ ᱟᱠᱟᱫᱟ ᱡᱮ ᱫᱷᱤ ᱫᱟᱲᱮ ᱵᱟᱞᱮ ᱜᱮᱛᱤᱧ᱾ ᱚᱱᱟ ᱦᱚᱛᱮᱡ ᱛᱮᱜᱮ ᱚᱸᱰᱮ ᱡᱟᱦᱟᱸ ᱫᱚ ᱵᱤᱫᱩ ᱪᱟᱸᱫᱟᱱ ᱴᱷᱮᱱ ᱱᱚᱣᱟᱭ ᱠᱷᱚᱡᱚᱜ ᱠᱟᱱᱟ ᱡᱮ ᱫᱮᱥᱮ ᱤᱧ ᱦᱚᱸ ᱟᱹᱠᱤᱞ ᱤᱢᱟᱹᱧ ᱵᱮᱱ᱾ ᱚᱠᱚᱭ ᱠᱚ ᱞᱮᱠᱟ? ᱩᱱᱠᱩ ᱥᱤᱭᱟᱱ ᱠᱚ ᱦᱚᱲ ᱠᱚ ᱞᱮᱠᱟ᱾ ᱡᱮᱢᱚᱱ ᱥᱤᱭᱟᱱ ᱠᱚ ᱦᱚᱲ ᱠᱚ ᱫᱷᱮᱭᱟᱱᱚᱜ ᱠᱟᱱᱟ ᱟᱵᱮᱱ ᱴᱷᱮᱱ, ᱩᱱᱠᱩᱣᱟᱜ ᱟᱹᱠᱤᱞ ᱡᱟᱹᱥᱛᱤ ᱜᱮᱭᱟ, ᱥᱮ ᱦᱚᱲ ᱠᱚᱠᱚ ᱟᱹᱪᱩ ᱪᱟᱞᱟᱣ ᱫᱟᱲᱮᱭᱟᱠᱚ ᱠᱟᱱᱟ, ᱚᱱᱟ ᱞᱮᱠᱟᱛᱮ ᱤᱧ ᱦᱚᱸ ᱩᱱᱠᱩ ᱞᱮᱠᱟ ᱟᱹᱠᱤᱞ ᱤᱢᱟᱹᱧ ᱵᱮᱱ᱾ ᱛᱚ ᱚᱱᱟ ᱛᱟᱭᱚᱢ ᱪᱮᱫ ᱢᱮᱱᱟᱜᱼᱟ? ᱡᱮ ᱢᱚᱱᱮ ᱟᱞᱚ ᱮᱴᱟᱜᱚᱜ ᱢᱟ᱾ ᱛᱟᱦᱞᱮ ᱢᱚᱱᱮ ᱟᱞᱚ ᱮᱴᱟᱜᱚᱜ ᱢᱟ, ᱢᱚᱱᱮ ᱢᱮᱫ ᱛᱤᱧ ᱵᱩᱥᱟᱹᱲᱚᱜ ᱢᱟ᱾ ᱟᱨ ᱪᱮᱫ? ᱵᱩᱜᱤ ᱵᱟᱹᱲᱤᱡ ᱡᱚᱛᱚᱧ ᱧᱮᱞ ᱧᱟᱢ ᱢᱟ᱾ ᱱᱚᱰᱮ ᱡᱟᱦᱟᱸᱭ ᱢᱮᱱᱟ ᱢᱚᱱᱮ ᱟᱞᱚ ᱮᱴᱟᱜᱚᱜ ᱢᱟ, ᱢᱮᱱᱫᱚ ᱤᱧ ᱱᱚᱣᱟ ᱟᱵᱮᱱ ᱴᱷᱮᱱ ᱱᱚᱣᱟᱧ ᱱᱮᱦᱚᱨᱚᱜ ᱠᱟᱱᱟ, ᱤᱧ ᱱᱚᱝᱠᱟ ᱵᱩᱫᱽᱫᱷᱤ ᱫᱤᱥᱟᱹ ᱤᱢᱟᱹᱧ ᱵᱮᱱ ᱡᱮ ᱤᱧ ᱴᱷᱤᱠ ᱥᱟᱺᱦᱤᱡ ᱤᱧ ᱥᱮᱪᱮᱫ ᱫᱟᱲᱮᱭᱟᱜ ᱢᱟ, ᱦᱮᱸ, ᱵᱩᱫᱽᱫᱷᱤ ᱫᱤᱥᱟᱹ ᱛᱤᱧ ᱥᱚᱨᱮᱥᱚᱜ ᱢᱟ, ᱱᱚᱝᱠᱟᱱᱟᱜ ᱠᱟᱛᱷᱟ ᱵᱤᱫᱩ ᱪᱟᱸᱫᱟᱱ ᱴᱷᱮᱱᱮ ᱱᱮᱦᱚᱨ ᱟᱠᱟᱱᱟ ᱥᱮ ᱱᱚᱣᱟ ᱠᱟᱛᱷᱟᱭ ᱞᱟᱹᱭ ᱦᱚᱪᱚᱭᱮᱫᱟ᱾ ᱟᱫᱚ ᱱᱚᱰᱮ ᱫᱚ ᱢᱮᱱᱮᱫ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫ ᱨᱮᱦᱚᱸ ᱱᱚᱣᱟ ᱫᱚ ᱥᱟᱱᱟᱢ ᱦᱚᱲᱟᱜ ᱠᱟᱛᱷᱟ ᱞᱮᱠᱟ ᱛᱮᱜᱮ ᱱᱚᱰᱮ ᱫᱚᱭ ᱚᱱᱚᱞᱤᱭᱟᱹ ᱫᱚᱭ ᱞᱟᱹᱭ ᱦᱚᱪᱚᱭᱮᱫᱟ ᱥᱮᱭ ᱚᱞ ᱟᱠᱟᱫᱟ᱾ ᱛᱚ ᱱᱚᱰᱮ ᱢᱚᱱᱮ ᱟᱞᱚ ᱮᱴᱟᱜᱚᱜ ᱢᱟ, ᱛᱟᱦᱞᱮ ᱪᱮᱫ ᱨᱮ ᱢᱚᱱᱮ ᱟᱞᱚ ᱮᱴᱟᱜᱚᱜ ᱢᱟ? ᱡᱚᱠᱷᱚᱱ ᱵᱚᱱ ᱥᱮᱪᱮᱫᱚᱜᱼᱟ, ᱚᱱᱟ ᱥᱮᱪᱮᱫ ᱚᱠᱛᱚ ᱡᱮᱢᱚᱱ ᱢᱚᱱᱮ ᱫᱚ ᱟᱞᱚ ᱮᱴᱟᱜᱚᱜ ᱢᱟ, ᱥᱮᱪᱮᱫ ᱨᱮᱜᱮ ᱢᱚᱱᱮ ᱫᱚ ᱜᱟᱹᱰᱷᱤᱭᱟᱹᱜ ᱢᱟ, ᱱᱚᱣᱟ ᱠᱟᱛᱷᱟ ᱜᱮᱭ ᱢᱮᱱ ᱦᱚᱪᱚ ᱠᱟᱫᱟ᱾ ᱟᱨ ᱪᱮᱫ? ᱢᱚᱱᱮ ᱢᱮᱫ ᱛᱤᱧ ᱵᱩᱥᱟᱹᱲᱚᱜ ᱢᱟ᱾ ᱛᱟᱦᱞᱮ ᱢᱚᱱᱮ ᱢᱮᱫ ᱛᱮ ᱵᱩᱥᱟᱹᱲ ᱞᱮᱱᱠᱷᱟᱱ, ᱱᱚᱣᱟ ᱢᱚᱱᱮ ᱢᱮᱫ ᱛᱮ ᱵᱩᱥᱟᱹᱲ ᱢᱮᱱᱮᱫ ᱫᱚ ᱚᱠᱟ ᱞᱮᱠᱟ ᱵᱚᱱ ᱵᱩᱡᱷᱟᱹᱣ ᱫᱟᱲᱮᱭᱟᱜ ᱠᱟᱱᱟ? ᱢᱚᱱᱮ ᱢᱮᱫ, ᱟᱵᱚᱣᱟᱜ ᱡᱟᱦᱟᱸ ᱡᱟᱱᱟᱢ ᱚᱠᱛᱚ ᱨᱮ ᱢᱮᱫ ᱠᱚ ᱦᱩᱭ ᱟᱠᱟᱱ ᱫᱚ, ᱥᱮᱵᱚᱱ ᱧᱮᱧᱮᱞ ᱠᱟᱱ ᱫᱚ, ᱚᱱᱟ ᱢᱮᱫ ᱠᱷᱚᱱ ᱫᱚ ᱢᱚᱱᱮ ᱢᱮᱫ ᱫᱚ ᱟᱨᱦᱚᱸ ᱡᱩᱫᱟᱹ ᱜᱮᱭᱟ᱾ ᱢᱚᱱᱮ ᱢᱮᱫ ᱛᱮᱫᱚ ᱡᱟᱦᱟᱸ ᱱᱚᱜᱼᱚᱭ ᱟᱵᱚᱣᱟᱜ ᱡᱟᱦᱟᱸ ᱦᱚᱲᱢᱚ ᱨᱮ ᱡᱟᱱᱟᱢ ᱚᱠᱛᱚ ᱠᱷᱚᱱ ᱢᱮᱫ ᱢᱮᱱᱟᱜ, ᱚᱱᱟᱛᱮ ᱡᱟᱦᱟᱸ ᱛᱤᱱᱟᱹᱜ ᱥᱟᱺᱜᱤᱧ ᱵᱚᱱ ᱧᱮᱞ ᱧᱟᱢᱟ, ᱚᱱᱟ ᱠᱷᱚᱱ ᱦᱚᱸ ᱟᱹᱰᱤ ᱟᱹᱰᱤ ᱡᱟᱹᱥᱛᱤ ᱥᱟᱺᱜᱤᱧ ᱨᱮᱭᱟᱜ ᱡᱟᱦᱟᱸ ᱧᱮᱞᱚᱜᱚᱜᱼᱟ ᱥᱮ ᱧᱮᱞ ᱧᱟᱢᱚᱜᱼᱟ, ᱚᱱᱟᱜᱮ ᱢᱚᱱᱮ ᱢᱮᱫ ᱨᱮᱭᱟᱜ ᱠᱟᱛᱷᱟ ᱱᱚᱰᱮ ᱜᱩᱨᱩ ᱜᱚᱢᱠᱮ ᱥᱮ ᱚᱱᱚᱞᱤᱭᱟᱹ ᱫᱚᱭ ᱢᱮᱱ ᱦᱚᱪᱚ ᱟᱠᱟᱫᱟ᱾ ᱢᱚᱱᱮ ᱢᱮᱫ ᱛᱤᱧ ᱵᱩᱥᱟᱹᱲᱚᱜ ᱢᱟ᱾ ᱢᱮᱱᱮᱫ ᱟᱵᱚ ᱱᱚᱰᱮ ᱡᱩᱫᱤ ᱵᱚᱱ ᱩᱭᱦᱟᱹᱨᱟ ᱡᱮ ᱱᱚᱰᱮ ᱠᱷᱚᱱᱟᱜ ᱟᱵᱚ ᱫᱤᱞᱞᱤ ᱨᱮᱭᱟᱜ ᱠᱟᱛᱷᱟ ᱵᱚᱱ ᱵᱩᱡᱷᱟᱹᱣ ᱫᱟᱲᱮᱭᱟᱜᱼᱟ ᱡᱮ ᱫᱤᱞᱞᱤ ᱱᱟᱜᱟᱨ ᱫᱚ ᱪᱮᱫ ᱞᱮᱠᱟᱱᱟ, ᱪᱮᱫ ᱞᱮᱠᱟ ᱦᱩᱭ ᱫᱟᱲᱮᱭᱟᱜᱼᱟ, ᱱᱚᱜᱼᱚᱭ ᱡᱮ ᱢᱚᱱᱮ ᱢᱮᱫ ᱛᱮ ᱧᱮᱞ ᱧᱟᱢ, ᱱᱚᱜᱼᱚ ᱱᱚᱣᱟ ᱜᱮ ᱱᱚᱣᱟ ᱢᱚᱱᱮ ᱢᱮᱫ ᱛᱮ ᱵᱩᱥᱟᱹᱲ ᱨᱮᱭᱟᱜ ᱢᱮᱱᱮᱫ ᱫᱚᱭ ᱵᱩᱡᱷᱟᱹᱣ ᱦᱚᱪᱚᱭᱮᱫᱟ᱾ ᱛᱚ ᱚᱱᱟ ᱠᱟᱛᱷᱟ ᱛᱮᱜᱮ ᱞᱟᱹᱭᱫᱟ ᱡᱮ ᱤᱧ ᱢᱚᱱᱮ ᱢᱮᱫ ᱛᱤᱧ ᱵᱩᱥᱟᱹᱲᱚᱜ ᱢᱟ᱾ ᱢᱚᱱᱮ ᱢᱮᱫ ᱛᱮ ᱵᱩᱥᱟᱹᱲ ᱞᱮᱱᱠᱷᱟᱱ ᱪᱮᱫ ᱠᱚᱢ ᱧᱮᱞ ᱧᱟᱢᱟ? ᱧᱮᱞ ᱧᱟᱢ ᱛᱮᱱᱟᱜ ᱫᱚ ᱱᱚᱣᱟ ᱠᱟᱛᱷᱟᱭ ᱢᱮᱱᱫᱟ ᱡᱮ ᱵᱩᱜᱤ ᱵᱟᱹᱲᱤᱡ ᱡᱚᱛᱚᱧ ᱧᱮᱞ ᱧᱟᱢ ᱢᱟ᱾ ᱚᱠᱟ ᱵᱩᱜᱤᱭᱟ, ᱚᱠᱟ ᱵᱟᱹᱲᱤᱡᱼᱟ, ᱚᱱᱟ ᱥᱟᱱᱟᱢ ᱡᱮᱢᱚᱱᱤᱧ ᱧᱮᱞ ᱧᱟᱢ ᱫᱟᱲᱮᱭᱟᱜ ᱢᱟ ᱥᱮᱧ ᱩᱨᱩᱢ ᱫᱟᱲᱮᱭᱟᱜ ᱢᱟ, ᱱᱚᱣᱟ ᱠᱟᱛᱷᱟ ᱜᱮ ᱱᱚᱰᱮ ᱚᱱᱚᱞᱤᱭᱟᱹ ᱫᱚᱭ ᱞᱟᱹᱭ ᱦᱚᱪᱚᱭᱮᱫᱟ ᱥᱮᱭ ᱞᱟᱹᱭ ᱟᱠᱟᱫᱟ᱾ ᱛᱚ ᱱᱚᱣᱟ ᱡᱩᱫᱤ ᱵᱩᱜᱤ ᱵᱟᱹᱲᱤᱡ ᱥᱟᱱᱟᱢᱟᱜ ᱮᱢ ᱵᱤᱪᱟᱹᱨ ᱫᱟᱲᱮᱭᱟᱜᱼᱟᱢ, ᱵᱩᱡᱽ ᱫᱟᱲᱮᱭᱟᱜᱼᱟᱢ, ᱢᱚᱱᱮ ᱢᱮᱫ ᱛᱮᱢ ᱵᱩᱥᱟᱹᱲ ᱞᱮᱱᱠᱷᱟᱱ, ᱮᱸᱰᱮᱠᱷᱟᱱ ᱟᱢ ᱟᱨᱦᱚᱸ ᱱᱟᱯᱟᱭ ᱦᱚᱨᱛᱮᱢ ᱪᱟᱪᱚ ᱫᱟᱲᱮᱭᱟᱜᱼᱟ᱾ ᱱᱚᱣᱟ ᱜᱮ ᱱᱚᱣᱟ ᱨᱮᱭᱟᱜ ᱢᱮᱱᱮᱫ ᱛᱮᱫ ᱫᱚ ᱥᱮ ᱡᱚᱥ ᱛᱮᱫ ᱫᱚ ᱠᱟᱱᱟ᱾ ᱟᱨ ᱱᱚᱰᱮ ᱡᱟᱦᱟᱸ ᱢᱩᱪᱟᱹᱫ ᱨᱮ ᱢᱮᱱᱮᱫ ᱤᱧ, ᱡᱟᱦᱟᱸ ᱱᱚᱰᱮ ᱫᱷᱟᱣ ᱫᱷᱟᱣ ᱚᱞ ᱦᱩᱭ ᱠᱟᱱᱟ, ᱱᱚᱜᱼᱚᱭ ᱱᱚᱣᱟ ᱫᱚ ᱱᱚᱣᱟ ᱯᱮᱭᱟ ᱞᱟᱭᱤᱱ ᱨᱮᱭᱟᱜ ᱠᱟᱛᱷᱟ ᱜᱮ ᱱᱚᱰᱮ ᱫᱚ ᱫᱚᱦᱲᱟ ᱤᱫᱤ ᱦᱚᱛᱮᱡ ᱛᱮ ᱱᱚᱰᱮ ᱚᱞ ᱦᱩᱭ ᱠᱟᱱᱟ᱾ ᱢᱮᱱᱠᱷᱟᱱ ᱱᱚᱰᱮ ᱫᱚ ᱟᱫᱚ ᱚᱱᱟ ᱫᱚ ᱱᱚᱣᱟ ᱯᱟᱥᱱᱟᱣ ᱛᱮ ᱵᱩᱡᱷᱟᱹᱣ ᱨᱮᱭᱟᱜ ᱞᱟᱹᱠᱛᱤ ᱫᱚ ᱵᱟᱝ ᱢᱚᱱᱮ ᱦᱩᱭᱩᱜ ᱠᱟᱱᱛᱮ ᱚᱱᱟ ᱫᱚ ᱟᱫᱚ ᱵᱟᱝ ᱞᱟᱹᱭ ᱦᱩᱭᱩᱜ ᱠᱟᱱᱟ᱾ ᱛᱚ ᱱᱚᱰᱮ ᱡᱟᱦᱟᱸ ᱪᱟᱨᱪᱟᱭ ᱛᱮᱱᱟᱜ ᱠᱚᱫᱚ ᱪᱟᱨᱪᱟ ᱦᱩᱭᱮᱱᱟ, ᱟᱨ ᱱᱚᱣᱟ ᱪᱟᱨᱪᱟ ᱟᱸᱡᱚᱢ ᱠᱟᱛᱮ ᱟᱯᱮ ᱠᱚᱦᱚᱸ ᱯᱮ ᱵᱩᱡᱷᱟᱹᱣ ᱠᱮᱫ ᱜᱮᱭᱟ᱾ ᱛᱚ ᱢᱟ ᱮᱱᱠᱷᱟᱱ ᱱᱚᱣᱟ ᱤᱫᱤ ᱠᱟᱛᱮ ᱟᱯᱮᱭᱟᱜ ᱢᱮᱢᱮᱱ ᱛᱮᱱᱟᱜ ᱠᱚᱫᱚ ᱠᱚᱢᱮᱱᱴ ᱵᱚᱠᱥ ᱨᱮ ᱠᱚᱢᱮᱱᱴ ᱯᱮ, ᱟᱨ ᱱᱚᱣᱟ ᱪᱮᱱᱮᱞ ᱨᱮᱭᱟᱜ ᱵᱷᱤᱰᱤᱭᱳ ᱠᱚ ᱫᱤᱱᱟᱹᱢ ᱜᱮ ᱧᱮᱞ ᱤᱫᱤ ᱯᱮ᱾